ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱮᱢ ᱞᱟᱭᱤᱵᱷ 360 ᱭᱩᱴᱤᱭᱩᱵ ᱪᱮᱱᱮᱞ ᱨᱮ᱾ ᱟᱨ ᱛᱤᱦᱤᱧ ᱵᱚᱱ ᱵᱟᱰᱟᱭᱟ ᱡᱮ ᱟᱵᱚ ᱥᱟᱱᱛᱟᱲ ᱪᱮᱫ ᱞᱮᱠᱟᱛᱮ ᱵᱚᱠᱟ ᱠᱚ ᱛᱮᱭᱟᱨ ᱟᱠᱟᱫ ᱵᱚᱱᱟ᱾ ᱢᱤᱫᱴᱮᱱ ᱦᱩᱭᱱᱟ ᱡᱷᱟᱲᱠᱷᱚᱸᱰ ᱨᱮᱭᱟᱜ ᱵᱚᱱ ᱠᱟᱛᱷᱟᱭᱟ ᱢᱟᱲᱟᱝ ᱫᱚ, ᱢᱤᱫᱴᱮᱱ ᱦᱩᱭᱱᱟ ᱤᱥᱟᱹᱭ ᱠᱚ ᱵᱚᱠᱟ ᱪᱮᱫ ᱞᱮᱠᱟ ᱠᱚ ᱵᱮᱱᱟᱣ ᱟᱠᱟᱫ ᱠᱚ ᱵᱚᱱᱟ ᱥᱟᱱᱛᱟᱲ ᱠᱚ, ᱫᱚᱥᱨᱟ ᱦᱩᱭᱱᱟ ᱡᱮ ᱡᱷᱟᱲᱠᱷᱚᱸᱰ ᱢᱩᱠᱛᱤ ᱢᱳᱨᱪᱟ ᱢᱮᱱᱫᱚᱢ ᱥᱤᱵᱩ ᱥᱚᱨᱮᱱ, ᱦᱮᱢᱚᱱᱛ ᱥᱚᱨᱮᱱ ᱪᱮᱫ ᱞᱮᱠᱟ ᱵᱚᱠᱟ ᱠᱚ ᱵᱮᱱᱟᱣ ᱟᱠᱟᱫ ᱵᱚᱱᱟ, ᱟᱨ ᱫᱚᱥᱟᱨ ᱫᱚ ᱦᱩᱭᱩᱜ ᱠᱟᱱᱟ ᱱᱤᱛᱚᱜ ᱪᱟᱢᱯᱟᱹᱭ ᱥᱚᱨᱮᱱ, ᱡᱟᱦᱟᱸ ᱫᱚ ᱵᱤᱡᱮᱯᱤ ᱨᱮᱱ ᱞᱤᱰᱟᱨ ᱠᱟᱱᱟᱭ, ᱢᱮᱱ ᱞᱤᱰᱟᱨ ᱠᱟᱱᱟᱭ, ᱞᱟᱹᱴᱩ ᱞᱤᱰᱟᱨ ᱠᱟᱱᱟᱭ, ᱢᱩᱠᱷᱭᱚᱢᱚᱱᱛᱨᱤ ᱦᱚᱸᱭ ᱛᱟᱦᱮᱸ ᱠᱟᱱᱟ ᱠᱚᱭᱮᱠ ᱫᱤᱱ ᱞᱟᱦᱟᱨᱮ ᱡᱷᱟᱲᱠᱷᱚᱸᱰ ᱨᱮ᱾ ᱟᱨ ᱟᱵᱚ ᱪᱮᱫ ᱞᱮᱠᱟᱱ ᱵᱚᱠᱟ ᱵᱚᱱ ᱵᱩᱡᱷᱟᱹᱣ ᱟᱠᱟᱫᱼᱟ ᱥᱮ ᱵᱚᱠᱟ ᱵᱚᱱ ᱥᱟᱡᱟᱣ ᱟᱠᱟᱱᱟ, ᱱᱤᱭᱟᱹ ᱜᱮᱵᱚᱱ ᱠᱟᱛᱷᱟ ᱵᱚᱱ ᱜᱚᱴᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱢᱟᱲᱟᱝ ᱟᱯᱮ ᱢᱤᱫᱴᱮᱱ ᱯᱳᱥᱴ ᱠᱟᱫᱟ ᱮᱠᱥ ᱦᱮᱱᱰᱮᱞ ᱨᱮ, ᱮᱠᱥ ᱦᱮᱱᱰᱮᱞ ᱨᱮ ᱪᱟᱢᱯᱟᱹᱭ ᱥᱚᱨᱮᱱ ᱩᱱᱤ ᱯᱳᱥᱴ ᱠᱟᱫᱟ᱾ ᱢᱟᱲᱟᱝ ᱚᱱᱟ ᱯᱟᱲᱦᱟᱣ ᱠᱟᱛᱮᱧ ᱟᱸᱡᱚᱢ ᱟᱯᱮ ᱠᱟᱱᱟ ᱟᱨ ᱥᱟᱱᱛᱟᱞᱤ ᱛᱮᱦᱚᱸᱧ ᱮᱠᱥᱯᱞᱮᱱ ᱟᱯᱮᱭᱟ, ᱮᱱᱠᱷᱟᱱ ᱯᱮ ᱵᱩᱡᱷᱟᱹᱣᱟ ᱱᱟᱦᱟᱜ ᱡᱮ ᱦᱮᱸᱫᱟᱭᱟ ᱟᱵᱚ ᱡᱷᱟᱲᱠᱷᱚᱸᱰ ᱨᱮᱱ ᱥᱟᱱᱛᱟᱲ ᱫᱚ ᱩᱱᱟᱹᱜ ᱨᱮᱵᱚᱱ ᱵᱚᱠᱟᱣᱟ᱾ ᱥᱟᱹᱨᱤ ᱜᱮᱯᱮ ᱵᱚᱠᱟ ᱜᱮᱭᱟ᱾ ᱢᱟᱲᱟᱝ ᱱᱚᱣᱟ ᱧᱮᱞ ᱞᱮᱯᱮ᱾ ᱱᱚᱰᱮᱭ ᱚᱞ ᱟᱠᱟᱜᱼᱟ ᱯᱳᱥᱴ ᱨᱮ ᱡᱮ झारखंड में जितने भी चर्च, स्कूल, कॉलेज है, सब स्वयं को माइनॉरिटी संस्थान बताते हैं। ᱵᱩᱡᱷᱟᱹᱣ ᱯᱮ ᱱᱟᱦᱟᱜ, ᱥᱟᱱᱛᱟᱲᱤ ᱛᱮᱦᱚᱸᱧ ᱵᱩᱡᱷᱟᱹᱣ ᱟᱯᱮᱭᱟ᱾ उसके तहत सरकारी लाभ भी लेते हैं। ᱵᱩᱡᱷᱟᱹᱣ ᱠᱮᱫᱟ ᱯᱮ? लेकिन आरक्षण लेते वक्त यही लोग आदिवासी एसटी बन जाते हैं। अच्छा, आप एक साथ दोनों तरफ नहीं हो सकते हैं। ᱟᱪᱪᱷᱟ, ᱱᱚᱣᱟᱭ ᱢᱮᱱᱫᱟ ᱪᱟᱢᱯᱟᱹᱭ ᱥᱚᱨᱮᱱ᱾ ᱡᱚᱛᱚ ᱠᱷᱚᱱ ᱞᱟᱹᱴᱩ ᱠᱟᱛᱷᱟ ᱱᱚᱣᱟ ᱵᱩᱡᱷᱟᱹᱣ ᱦᱩᱭᱩᱜᱼᱟ᱾ ᱪᱟᱢᱯᱟᱹᱭ ᱥᱚᱨᱮᱱ ᱡᱩᱫᱤ ᱱᱤᱛᱚᱜ ᱨᱮᱦᱚᱸ ᱱᱚᱰᱮᱱᱤᱡ ᱡᱟᱦᱟᱱᱤᱡ ᱦᱚᱸᱭ ᱵᱟᱝ ᱠᱟᱱᱟ, ᱢᱮᱱᱠᱷᱟᱱ ᱱᱚᱣᱟ ᱢᱤᱫᱴᱮᱡ ᱠᱟᱛᱷᱟ ᱠᱟᱱᱟ ᱡᱮ ᱵᱤᱡᱮᱯᱤ ᱨᱮᱱ ᱟᱹᱰᱤ ᱞᱟᱹᱴᱩ ᱞᱤᱰᱟᱨ ᱠᱟᱱᱟᱭ᱾ ᱩᱱᱤ ᱴᱷᱮᱱ ᱪᱮᱫ ᱡᱟᱦᱟᱱᱟᱜ ᱯᱟᱣᱟᱨ ᱵᱟᱹᱱᱩᱜᱼᱟ? ᱥᱮᱱᱴᱨᱟᱞ ᱯᱟᱣᱟᱨ ᱢᱮᱱᱟᱜᱼᱟ᱾ ᱩᱱᱤ ᱱᱚᱨᱮᱱᱫᱨᱚ ᱢᱳᱫᱤ ᱢᱮᱱ ᱫᱟᱲᱮᱣᱟᱭᱟ, ᱚᱢᱤᱛ ᱥᱟᱦᱟᱭ ᱢᱮᱱ ᱫᱟᱲᱮᱣᱟᱭᱟ, ᱦᱮᱸ, ᱮᱢᱚᱱᱠᱤ ᱡᱟᱦᱟᱸᱭ ᱟᱨᱮᱥᱮᱥ ᱨᱮᱱ ᱡᱟᱦᱟᱸᱭ ᱞᱤᱰᱟᱨ ᱠᱟᱱᱟᱭ ᱢᱳᱦᱚᱱ ᱵᱷᱟᱜᱽᱵᱚᱛ, ᱩᱱᱤ ᱦᱚᱸᱭ ᱢᱮᱱ ᱫᱟᱲᱮᱣᱟᱭᱟ ᱡᱮ ᱵᱷᱟᱹᱭ, ᱡᱷᱟᱲᱠᱷᱚᱸᱰ ᱨᱮ ᱠᱷᱨᱤᱥᱴᱟᱱ ᱡᱟᱦᱟᱸ ᱢᱮᱱᱟᱜ ᱠᱚ, ᱱᱩᱠᱩ ᱢᱟᱭᱱᱚᱨᱤᱴᱤ ᱠᱚ ᱞᱟᱹᱭᱚᱜ ᱠᱟᱱᱟ᱾ ᱠᱷᱨᱤᱥᱴᱟᱱ ᱡᱟᱦᱟᱸ ᱢᱮᱱᱟᱜ ᱠᱚ, ᱢᱟᱭᱱᱚᱨᱤᱴᱤ ᱠᱚ ᱞᱟᱹᱭᱚᱜ ᱠᱟᱱᱟ᱾ ᱠᱤᱱᱛᱩ ᱡᱷᱟᱲᱠᱷᱚᱸᱰ ᱥᱚᱨᱠᱟᱨ ᱡᱟᱦᱟᱸᱭ ᱦᱮᱢᱚᱱᱛ ᱥᱚᱨᱮᱱ ᱢᱮᱱᱟᱭ, ᱩᱱᱤ ᱫᱚ ᱢᱮᱛᱟᱭ ᱠᱟᱱᱟ ᱠᱚ, ᱟᱞᱮ ᱫᱚ ᱮᱥᱴᱤ ᱠᱟᱱᱟᱞᱮ᱾ ᱟᱨ ᱥᱠᱩᱞ, ᱪᱟᱨᱪ ᱨᱮᱭᱟᱜ ᱥᱠᱩᱞ ᱡᱟᱦᱟᱸ ᱢᱮᱱᱟᱜᱼᱟ, ᱪᱟᱨᱪ ᱨᱮᱭᱟᱜ ᱥᱠᱩᱞ, ᱯᱟᱫᱽᱨᱤ ᱠᱚᱣᱟᱜ ᱥᱠᱩᱞ ᱡᱟᱦᱟᱸ ᱢᱮᱱᱟᱜᱼᱟ, ᱢᱤᱥᱚᱱᱟᱨᱤ ᱥᱠᱩᱞ ᱡᱟᱦᱟᱸ ᱢᱮᱱᱟᱜ ᱠᱚᱣᱟ, ᱚᱸᱰᱮ ᱫᱚᱠᱚ ᱞᱟᱹᱭᱫᱟ ᱢᱟᱭᱱᱚᱨᱤᱴᱤ ᱠᱟᱱᱟᱞᱮ᱾ ᱟᱨ ᱦᱮᱢᱚᱱᱛ ᱥᱚᱨᱮᱱ ᱥᱚᱨᱠᱟᱨ ᱴᱷᱮᱱ, ᱡᱷᱟᱲᱠᱷᱚᱸᱰ ᱥᱚᱨᱠᱟᱨ ᱴᱷᱮᱱ ᱡᱚᱠᱷᱚᱱ ᱠᱚᱠᱚᱭ ᱠᱚ ᱪᱟᱞᱟᱜ ᱠᱟᱱᱟ, ᱚᱸᱰᱮ ᱫᱚᱠᱚ ᱞᱟᱹᱭᱚᱜ ᱠᱟᱱᱟ ᱮᱥᱴᱤ ᱠᱟᱱᱟᱞᱮ᱾ ᱢᱟᱱᱮ ᱡᱤᱱᱤᱥᱴᱟ ᱦᱟᱸᱜ ᱵᱩᱡᱷᱟᱹᱣ ᱯᱮ, ᱱᱚᱣᱟ ᱢᱚᱡᱽ ᱠᱟᱛᱷᱟᱭ ᱥᱟᱵ ᱨᱟᱠᱟᱵ ᱟᱠᱟᱫᱼᱟ, ᱢᱮᱱᱠᱷᱟᱱ ᱠᱟᱛᱷᱟᱭ ᱥᱟᱵ ᱨᱟᱠᱟᱵ ᱠᱟᱜᱼᱟ ᱴᱷᱤᱠ ᱜᱮᱭᱟ, ᱠᱷᱟᱹᱞᱤ ᱥᱟᱵ ᱨᱟᱠᱟᱵ ᱜᱮ, ᱟᱡ ᱦᱚᱸ ᱪᱮᱫ ᱱᱚᱣᱟ ᱵᱟᱭ ᱠᱟᱹᱢᱤ ᱫᱟᱲᱮᱭᱟᱜᱼᱟ? ᱠᱟᱹᱢᱤ ᱫᱟᱲᱮᱭᱟᱜᱼᱟᱭ᱾ ᱟᱫᱚ ᱢᱟᱲᱟᱝ ᱱᱚᱣᱟ ᱵᱚᱱ ᱞᱟᱹᱭ ᱠᱟᱜ ᱞᱮᱜᱮ ᱡᱮ ᱱᱚᱜᱼᱚᱭ ᱢᱤᱫ ᱡᱟᱭᱜᱟ ᱨᱮᱫᱚ ᱠᱚ ᱞᱟᱹᱭᱮᱫ ᱠᱟᱱᱟ ᱢᱟᱭᱱᱚᱨᱤᱴᱤ ᱠᱟᱱᱟᱞᱮ, ᱟᱨ ᱢᱤᱫ ᱡᱟᱭᱜᱟ ᱨᱮᱫᱚ ᱠᱚ ᱞᱟᱹᱭᱮᱫ ᱠᱟᱱᱟ ᱮᱥᱴᱤ ᱠᱟᱱᱟᱞᱮ᱾ ᱛᱟᱦᱞᱮ ᱱᱚᱰᱮ ᱵᱚᱠᱟ ᱠᱚ ᱵᱮᱱᱟᱣᱮᱫ ᱵᱚᱱᱟ ᱟᱵᱚ ᱠᱚ᱾ ᱟᱨ ᱚᱠᱚᱭ ᱠᱚ ᱱᱚᱱ ᱠᱷᱨᱤᱥᱴᱟᱱ ᱠᱟᱱᱟ ᱠᱚ, ᱩᱱᱠᱩ ᱢᱟᱭᱱᱚᱨᱤᱴᱤ ᱵᱟᱝ ᱠᱟᱱᱟ ᱠᱚ, ᱩᱱᱠᱩ ᱮᱥᱴᱤ ᱠᱟᱱᱟ ᱠᱚ, ᱚᱨᱤᱡᱤᱱᱟᱞ ᱮᱥᱴᱤ ᱠᱟᱱᱟ ᱠᱚ᱾ ᱩᱱᱠᱩ ᱠᱚᱣᱟᱜ ᱞᱟᱵᱷ ᱚᱠᱚᱭ ᱠᱚ ᱩᱴᱷᱟᱹᱣ ᱮᱫᱟ? ᱚᱠᱚᱭ ᱠᱚ ᱤᱥᱟᱹᱭ ᱟᱠᱟᱱᱟ, ᱚᱠᱚᱭ ᱠᱚ ᱠᱷᱨᱤᱥᱴᱟᱱ ᱟᱠᱟᱱᱟ, ᱩᱱᱠᱩ ᱠᱚᱠᱚ ᱩᱴᱷᱟᱹᱣ ᱮᱫᱟ ᱞᱟᱵᱷ᱾ ᱛᱟᱦᱞᱮ ᱱᱩᱠᱩ ᱵᱟᱨᱭᱟ ᱠᱟᱛᱮ ᱞᱟᱵᱷ ᱠᱚ ᱩᱴᱷᱟᱹᱣ ᱮᱫᱟ᱾ ᱢᱤᱫᱴᱮᱱ ᱦᱩᱭᱱᱟ ᱡᱮ ᱮᱥᱴᱤ ᱠᱟᱱᱟᱭ ᱚᱱᱠᱟ ᱞᱮᱠᱟᱛᱮ, ᱫᱚᱥᱟᱨ ᱦᱩᱭᱱᱟ ᱡᱮ ᱢᱟᱭᱱᱚᱨᱤᱴᱤ ᱞᱮᱠᱟᱛᱮ᱾ ᱢᱟᱭᱱᱚᱨᱤᱴᱤ ᱫᱚ ᱛᱟᱦᱞᱮ ᱚᱠᱚᱭ ᱞᱟᱵᱷ ᱮ ᱧᱟᱢ ᱮᱫᱟ? ᱮᱥᱴᱤ ᱥᱟᱨᱴᱤᱯᱷᱤᱠᱮᱴ ᱢᱟ ᱢᱤᱫᱴᱮᱡ ᱜᱮ, ᱤᱧ ᱢᱟᱧ ᱤᱥᱟᱹᱭ ᱟᱠᱟᱱ, ᱤᱧ ᱢᱟᱧ ᱮᱥᱴᱤ ᱟᱠᱟᱱ, ᱤᱧ ᱢᱟ ᱢᱟᱭᱱᱚᱨᱤᱴᱤ ᱢᱟ ᱵᱟᱹᱧ ᱞᱟᱹᱭᱚᱜ ᱠᱟᱱ᱾ ᱱᱚᱰᱮ ᱵᱩᱡᱷᱟᱹᱣ ᱦᱩᱭᱩᱜᱼᱟ ᱜᱳᱞ ᱫᱚ᱾ ᱛᱟᱦᱞᱮ ᱮᱥᱴᱤ ᱨᱮᱭᱟᱜ ᱞᱟᱵᱷ ᱤᱧ ᱩᱴᱷᱟᱹᱣ ᱮᱫᱟ, ᱢᱟᱭᱱᱚᱨᱤᱴᱤ ᱠᱟᱹᱱᱟᱹᱧ, ᱢᱟᱭᱱᱚᱨᱤᱴᱤ ᱫᱚ ᱩᱱᱤ ᱢᱤᱥᱚᱱᱟᱨᱤ ᱯᱷᱟᱫᱟᱨ ᱠᱟᱱᱟᱭ ᱚᱠᱚᱭ, ᱩᱱᱤ ᱩᱴᱷᱟᱹᱣ ᱮᱫᱟ᱾ ᱚᱠᱚᱭᱮ ᱩᱴᱷᱟᱹᱣ ᱮᱫᱟ? ᱢᱤᱥᱚᱱ ᱮ ᱩᱴᱷᱟᱹᱣ ᱮᱫᱟ, ᱪᱟᱨᱡᱽ ᱮ ᱩᱴᱷᱟᱹᱣ ᱮᱫᱟ ᱡᱮ ᱢᱟᱭᱱᱚᱨᱤᱴᱤ ᱢᱮᱱ ᱠᱟᱛᱮ ᱱᱩᱠᱩ ᱠᱚ ᱦᱚᱲ ᱫᱚᱠᱚ ᱢᱟᱭᱱᱚᱨᱤᱴᱤ ᱠᱟᱱᱟ᱾ ᱛᱚ ᱱᱚᱜᱼᱚ ᱱᱚᱝᱠᱟᱛᱮ ᱡᱷᱟᱲᱠᱷᱚᱸᱰ ᱥᱚᱨᱠᱟᱨ ᱠᱚ ᱮᱲᱮ ᱤᱫᱤ ᱠᱟᱱᱟ᱾ ᱟᱪᱪᱷᱟ, ᱱᱚᱜᱼᱚᱭ ᱠᱚ ᱮᱲᱮ ᱤᱫᱤ ᱠᱟᱱ, ᱟᱨ ᱛᱤᱦᱤᱧ ᱡᱷᱟᱲᱠᱷᱚᱸᱰ ᱥᱚᱨᱠᱟᱨᱮ ᱮᱲᱮ ᱚᱪᱚᱜ ᱠᱟᱱ, ᱟᱨ ᱡᱷᱟᱲᱠᱷᱚᱸᱰ ᱨᱮᱱ ᱚᱨᱤᱡᱤᱱᱟᱞ ᱮᱥᱴᱤ ᱥᱟᱱᱛᱟᱲ ᱠᱚ, ᱟᱹᱫᱤᱵᱟᱹᱥᱤ ᱠᱚᱠᱚ ᱮᱲᱮ ᱚᱪᱚᱜ ᱠᱟᱱ, ᱱᱚᱣᱟ ᱤᱫᱤ ᱠᱟᱛᱮ ᱪᱟᱢᱯᱟᱹᱭ ᱥᱚᱨᱮᱱ ᱥᱮᱱᱴᱨᱟᱞ ᱟᱜ ᱟᱫᱮᱥ ᱦᱟᱛᱟᱣ ᱠᱟᱛᱮ ᱥᱮ ᱥᱮᱱᱴᱨᱟᱞ ᱮ ᱢᱮᱱ ᱫᱟᱲᱮᱣᱟᱭᱟ ᱥᱮ ᱥᱮᱱᱴᱨᱟᱞ ᱟᱜ ᱵᱮᱜᱚᱨ ᱟᱫᱮᱥ ᱛᱮᱜᱮ ᱵᱤᱡᱮᱯᱤ ᱨᱮᱱ ᱞᱟᱹᱴᱩ ᱞᱤᱰᱟᱨ ᱠᱟᱱᱟᱭ ᱟᱨ ᱵᱟᱵᱩᱞᱟᱞ ᱢᱟᱨᱰᱤ ᱦᱚᱸ ᱢᱮᱱᱟᱭᱟ, ᱞᱟᱹᱴᱩ ᱞᱤᱰᱟᱨ ᱠᱟᱱᱟᱭ, ᱵᱟᱱᱟ ᱦᱚᱲ ᱢᱤᱞᱟᱹᱣ ᱠᱟᱛᱮ ᱱᱩᱠᱤᱱ ᱠᱤᱱ ᱦᱟᱭ ᱠᱳᱨᱴ ᱫᱟᱲᱮᱭᱟᱜᱼᱟ ᱡᱮ ᱱᱩᱠᱩ ᱜᱷᱟᱱᱮ ᱠᱚ ᱞᱟᱹᱭᱚᱜ ᱠᱟᱱᱟ ᱮᱥᱴᱤ ᱟᱨ ᱜᱷᱟᱱᱮ ᱠᱚ ᱞᱟᱹᱭᱚᱜ ᱠᱟᱱᱟ ᱢᱟᱭᱱᱚᱨᱤᱴᱤ᱾ ᱢᱟᱭᱱᱚᱨᱤᱴᱤ ᱠᱚ ᱞᱟᱹᱭᱚᱜᱼᱟ ᱱᱤᱭᱟᱹ ᱫᱚ ᱴᱷᱤᱠ ᱜᱮᱭᱟ, ᱢᱮᱱᱠᱷᱟᱱ ᱮᱥᱴᱤ ᱪᱮᱫᱟᱜ ᱠᱚ ᱞᱟᱹᱭᱚᱜᱼᱟ? ᱟᱨ ᱞᱟᱹᱭᱚᱜ ᱠᱷᱟᱡ ᱠᱚ ᱪᱮᱫᱟᱜ ᱱᱚᱣᱟ ᱵᱟᱨᱭᱟ ᱢᱮᱱ ᱠᱟᱛᱮ ᱥᱚᱨᱠᱟᱨ ᱪᱮᱫᱟᱜ ᱠᱚ ᱮᱲᱮ ᱤᱫᱤ ᱠᱟᱱᱟ, ᱥᱚᱨᱠᱟᱨ ᱪᱮᱫᱟᱜ ᱠᱚ ᱴᱷᱚᱠᱮ ᱠᱟᱱᱟ? ᱢᱮᱱᱠᱷᱟᱱ ᱵᱟᱝ, ᱚᱱᱟ ᱠᱚ ᱵᱟᱠᱚ ᱠᱚᱨᱟᱣᱟ, ᱚᱱᱟ ᱠᱚ ᱵᱟᱠᱚ ᱠᱚᱨᱟᱣᱟ᱾ ᱱᱩᱭ ᱪᱟᱢᱯᱟᱹᱭ ᱥᱚᱨᱮᱱ ᱵᱟᱝ ᱫᱚ ᱚᱢᱤᱛ ᱥᱟᱦᱟᱭ ᱢᱮᱛᱟᱭ, ᱵᱟᱝ ᱫᱚ ᱱᱚᱨᱮᱱᱫᱨᱚ ᱢᱳᱫᱤᱭ ᱢᱮᱛᱟᱭ, ᱵᱟᱝ ᱫᱚᱠᱤᱱ ᱦᱟᱭ ᱠᱳᱨᱴ, ᱚᱠᱟᱴᱟᱜ ᱦᱚᱸ ᱵᱟᱹᱠᱤᱱ ᱠᱚᱨᱟᱣᱟ᱾ ᱠᱷᱟᱹᱞᱤ ᱟᱵᱚ ᱠᱚ ᱩᱫᱩᱜ ᱟᱵᱚᱱ ᱠᱟᱱᱟ, ᱦᱚᱸᱜᱼᱚᱭ ᱧᱮᱞᱚᱜ ᱯᱮᱭᱟ, ᱢᱟᱱᱮ ᱚᱡᱷᱟ ᱠᱟᱱᱟ ᱠᱤᱱ, ᱚᱡᱷᱟ ᱞᱮᱠᱟ, ᱚᱡᱷᱟ ᱞᱮᱠᱟ ᱠᱤᱱ ᱠᱟᱹᱢᱤ ᱠᱟᱱᱟ᱾ ᱡᱮ ᱱᱚᱜᱼᱚᱭ ᱚᱡᱷᱟ ᱠᱟᱱᱟ, ᱟᱢᱟᱜ ᱫᱚ ᱚᱲᱟᱜ ᱨᱮ ᱵᱚᱸᱜᱟ ᱢᱮᱱᱟᱭᱟ, ᱟᱢᱟᱜ ᱚᱲᱟᱜ ᱨᱮ ᱵᱷᱩᱛ ᱢᱮᱱᱟᱭᱟ, ᱟᱢᱟᱜ ᱚᱲᱟᱜ ᱨᱮ ᱰᱟᱹᱱ ᱢᱮᱱᱟᱭᱟ, ᱟᱢᱟᱜ ᱚᱲᱟᱜ ᱨᱮ ᱪᱩᱨᱤᱱ ᱢᱮᱱᱟᱭᱟ, ᱚᱲᱟᱜ ᱵᱚᱸᱜᱟ, ᱠᱩᱰᱟᱹᱢ ᱵᱚᱸᱜᱟ, ᱵᱟᱦᱨᱮ ᱠᱟᱱᱟ ᱠᱚ, ᱪᱤᱠᱟᱣ ᱠᱟᱱᱟ ᱠᱚ, ᱯᱷᱟᱞᱱᱟᱣ ᱠᱟᱱᱟ ᱠᱚ, ᱫᱷᱩᱥᱠᱟᱹᱣ ᱠᱟᱱᱟ ᱠᱚ, ᱦᱚᱸᱜᱼᱚ ᱱᱚᱝᱠᱟ᱾ ᱛᱚ ᱢᱤᱫᱴᱮᱡ ᱚᱡᱷᱟ ᱞᱮᱠᱟᱜᱮ ᱱᱩᱭ ᱟᱵᱚᱨᱮᱱ ᱪᱟᱹᱢᱯᱟᱹᱭ ᱥᱚᱨᱮᱱ ᱦᱚᱸᱭ ᱠᱟᱹᱢᱤ ᱠᱟᱱᱟ᱾ ᱮᱱᱠᱷᱟᱱ ᱠᱟᱹᱢᱤ ᱠᱟᱛᱮ ᱩᱫᱩᱜ ᱦᱩᱭᱩᱜᱼᱟ, ᱚᱱᱟ ᱫᱚ ᱵᱟᱝ᱾ ᱠᱟᱹᱢᱤ ᱞᱟᱦᱟᱨᱮ ᱦᱚᱸᱜᱼᱚ ᱱᱚᱣᱟ ᱭᱟ ᱵᱟᱹᱲᱤᱡ ᱜᱮᱛᱟ ᱯᱮᱭᱟ, ᱢᱮᱱᱠᱷᱟᱱ ᱟᱡ ᱦᱚᱸᱭ ᱥᱩᱫᱷᱨᱟᱹᱣ ᱫᱟᱲᱮᱭᱟᱜᱼᱟ, ᱡᱟᱦᱟᱸᱧ ᱞᱟᱹᱭ ᱠᱮᱫ ᱯᱨᱚᱥᱮᱥ, ᱚᱱᱠᱟ ᱞᱮᱠᱟᱛᱮ᱾ ᱛᱚ ᱱᱚᱜᱼᱚᱭ ᱱᱤᱭᱟᱹ ᱜᱮ ᱠᱟᱛᱷᱟ ᱜᱮ ᱤᱧ ᱫᱚᱧ ᱢᱮᱱᱮᱫ ᱠᱟᱱ ᱛᱟᱦᱮᱱᱟ ᱡᱮ ᱱᱚᱜᱼᱚᱭ ᱟᱵᱚ ᱦᱚᱸᱵᱚᱱ ᱵᱚᱠᱟᱣ ᱟᱠᱟᱱᱟ, ᱟᱨ ᱱᱚᱜᱼᱚ ᱱᱚᱝᱠᱟᱛᱮ ᱟᱵᱚᱨᱮᱱ ᱪᱟᱹᱢᱯᱟᱹᱭ ᱥᱚᱨᱮᱱ ᱦᱚᱸᱭ ᱟᱵᱚᱭ ᱵᱚᱠᱟᱭ ᱫᱚᱦᱚ ᱟᱠᱟᱫ ᱵᱚᱱᱟ᱾ ᱟᱨ ᱡᱷᱟᱲᱠᱷᱚᱸᱰ ᱨᱮᱱ ᱡᱟᱦᱟᱸ ᱱᱩᱭ JMM ᱢᱮᱱᱟᱭ, ᱱᱩᱭ ᱢᱟ ᱥᱤᱵᱩ ᱥᱚᱨᱮᱱ ᱦᱚᱸᱢ ᱢᱮᱱ, ᱟᱨ ᱱᱩᱭ ᱟᱵᱚᱨᱮᱱ ᱠᱚᱞᱯᱚᱱᱟ ᱫᱤᱫᱤ ᱵᱚᱞᱮ, ᱟᱨ ᱠᱚᱞᱯᱚᱱᱟ ᱫᱤᱫᱤ ᱢᱮᱱᱮᱫ ᱠᱟᱱᱟ ᱵᱚᱞᱮ ᱦᱮᱢᱚᱱᱛᱚ ᱫᱟᱫᱟ ᱵᱚᱞᱮ, ᱱᱩᱠᱤᱱ ᱫᱟᱫᱟ ᱫᱤᱫᱤ ᱟᱨ ᱢᱟᱨᱟᱝᱵᱟ ᱡᱚᱛᱚ ᱦᱚᱲ ᱢᱤᱞᱟᱹᱣ ᱠᱟᱛᱮ ᱥᱟᱱᱛᱟᱲ ᱯᱩᱨᱟᱹ ᱵᱚᱠᱟ ᱠᱚ ᱵᱮᱱᱟᱣ ᱟᱠᱟᱫ ᱠᱚᱣᱟ᱾ ᱟᱨ ᱛᱮᱦᱮᱧ ᱥᱟᱱᱛᱟᱲ ᱨᱮᱸᱜᱮᱡ ᱛᱮᱠᱚ ᱜᱩᱡᱩᱜᱚᱜ ᱠᱟᱱᱟ᱾ ᱪᱟᱞᱟᱜ ᱠᱟᱱᱟ ᱠᱚ ᱠᱮᱨᱟᱞᱟ, ᱵᱟᱝᱜᱟᱞ ᱛᱮ, ᱵᱚᱨᱫᱷᱚᱢᱟᱱ, ᱠᱟᱹᱢᱤ ᱠᱚ ᱪᱟᱞᱟᱜ ᱠᱟᱱᱟ ᱫᱤᱞᱞᱤ, ᱯᱟᱧᱡᱟᱵᱽ, UP, Gujarat ᱠᱚᱨᱮ᱾ ᱟᱨ ᱚᱱᱛᱮ ᱨᱮᱠᱚ ᱟᱫᱚᱜᱚᱜ ᱠᱟᱱᱟ, ᱠᱩᱲᱤ ᱠᱚ ᱟᱹᱠᱷᱨᱤᱧᱮᱫ ᱠᱚᱣᱟ, ᱟᱭᱳ ᱦᱚᱲ ᱠᱚ ᱟᱹᱠᱷᱨᱤᱧᱮᱫ ᱠᱚᱣᱟ᱾ ᱱᱚᱜᱼᱚ ᱱᱚᱣᱟ ᱪᱟᱞᱟᱜ ᱠᱟᱱᱟ᱾ ᱛᱤᱱᱟᱹᱜ ᱫᱤᱱ ᱱᱚᱝᱠᱟ ᱪᱟᱞᱟᱜᱼᱟ ᱟᱨ ᱛᱤᱱᱟᱹᱜ ᱫᱤᱱ ᱱᱚᱝᱠᱟ ᱵᱚᱠᱟ ᱯᱮ ᱛᱟᱦᱮᱱᱟ, ᱚᱱᱟ ᱫᱚ ᱟᱯᱮ ᱪᱮᱛᱟᱱ ᱨᱮᱜᱮ ᱰᱤᱯᱮᱱᱰᱟ᱾ ᱢᱮᱱᱠᱷᱟᱱ ᱛᱮᱦᱮᱧ ᱱᱚᱣᱟ ᱡᱟᱦᱟᱸ ᱠᱟᱛᱷᱟᱭ ᱥᱟᱵ ᱨᱟᱠᱟᱵ ᱠᱮᱫᱟᱭ X handle ᱫᱟᱨᱟᱭ ᱛᱮ ᱪᱟᱹᱢᱯᱟᱹᱭ ᱥᱚᱨᱮᱱ, ᱱᱚᱣᱟ ᱦᱚᱸ ᱵᱷᱟᱜᱮ ᱜᱮᱭᱟ, ᱢᱮᱱᱠᱷᱟᱱ ᱟᱡ ᱦᱚᱸᱭ ᱠᱟᱹᱢᱤ ᱫᱟᱲᱮᱭᱟᱜᱼᱟ, ᱚᱱᱟ ᱫᱚ ᱤᱧ ᱞᱟᱹᱭ ᱠᱮᱫᱟ᱾ ᱢᱟ ᱮᱱᱠᱷᱟᱱ ᱱᱚᱝᱠᱟ ᱜᱮ ᱧᱮᱞ ᱛᱟᱵᱚ ᱯᱮ ᱮᱢ ᱞᱟᱭᱤᱵᱷ 63 ᱤᱭᱩᱴᱤᱭᱩᱵ ᱪᱮᱱᱮᱞ᱾ ᱤᱧ ᱜᱮ ᱵᱷᱤᱢ ᱥᱚᱨᱮᱱ᱾ ᱡᱚᱦᱟᱨ᱾